ᱚᱞᱟ᱾ ᱟᱫᱚ ᱱᱚᱣᱟ ᱨᱚᱲ ᱛᱮ ᱡᱩᱫᱤ ᱟᱢᱮᱢ ᱚᱞ ᱞᱮᱠᱷᱟᱱ, ᱟᱞᱮ ᱡᱟᱦᱟᱸᱭ ᱵᱮᱝᱜᱚᱞ ᱨᱮ ᱢᱮᱱᱟᱜ ᱞᱮᱭᱟ, ᱵᱮᱝᱜᱚᱞ ᱨᱮ ᱵᱟᱞᱮ ᱵᱩᱡᱟ, ᱱᱚᱣᱟ ᱨᱚᱲ ᱛᱮ ᱡᱟᱦᱟᱸ ᱪᱤᱴᱷᱤ ᱯᱮ ᱵᱷᱮᱡᱟ ᱞᱮᱠᱷᱟᱱ, ᱟᱞᱮ ᱱᱚᱣᱟ ᱞᱮ ᱯᱟᱲᱦᱟᱣ ᱫᱟᱲᱮᱭᱟᱜᱼᱟ᱾ ᱚᱸᱰᱮ ᱟᱞᱮ ᱡᱟᱦᱟᱸᱭ ᱢᱮᱱᱟᱜ ᱞᱮᱭᱟ, ᱱᱚᱣᱟ ᱪᱤᱠᱤ ᱛᱮ ᱡᱩᱫᱤ ᱟᱞᱮ ᱞᱮ ᱱᱚᱰᱮ ᱪᱤᱴᱷᱤ ᱞᱮ ᱠᱩᱞᱟ, ᱱᱚᱰᱮ ᱟᱯᱮ ᱯᱮ ᱯᱟᱲᱦᱟᱣ ᱫᱟᱲᱮᱭᱟᱜᱼᱟ᱾ ᱛᱟᱦᱞᱮ ᱱᱚᱝᱠᱟ ᱠᱟᱛᱮ ᱱᱚᱣᱟ ᱚᱞ ᱪᱤᱠᱤ ᱛᱟᱞᱟᱛᱮ ᱟᱵᱚ ᱵᱤᱦᱟᱨ, ᱵᱮᱝᱜᱚᱞ, ᱩᱲᱤᱥᱥᱟ, ᱟᱥᱟᱢ, ᱡᱟᱦᱟᱸ ᱛᱤᱱᱟᱹᱜ ᱥᱟᱱᱛᱟᱲ ᱵᱚᱭᱦᱟ ᱢᱤᱥᱤ ᱠᱚ ᱢᱮᱱᱟᱜ ᱵᱚᱱᱟ, ᱥᱟᱱᱟᱢ ᱵᱚᱱ ᱛᱚᱞ ᱢᱤᱫᱚᱜᱼᱟ, ᱥᱟᱱᱟᱢ ᱜᱮᱵᱚᱱ ᱵᱩᱡᱟ᱾ ᱦᱮᱸ, ᱟᱨ ᱵᱟᱠᱷᱟᱱ ᱚᱠᱚᱭ ᱫᱚ ᱫᱮᱵᱽᱱᱟᱜᱚᱨᱤ ᱵᱟᱭ ᱵᱩᱡᱽ ᱫᱟ, ᱚᱠᱚᱭ ᱫᱚ ᱩᱲᱤᱭᱟ ᱵᱟᱭ ᱵᱩᱡᱽ ᱫᱟ, ᱩᱲᱤᱥᱥᱟ ᱨᱮᱱ ᱫᱚ ᱚᱱᱟ ᱵᱮᱥᱤ ᱠᱚ ᱵᱩᱡᱟ᱾ ᱛᱟᱦᱞᱮ ᱱᱤᱭᱟᱹ ᱡᱩᱫᱤ ᱦᱩᱭᱩᱜᱼᱟ, ᱚᱞ ᱪᱤᱠᱤ ᱡᱩᱫᱤ ᱱᱚᱣᱟ ᱜᱚᱴᱟ ᱫᱤᱥᱚᱢ ᱯᱟᱥᱱᱟᱜᱼᱟ, ᱥᱟᱱᱛᱟᱲ ᱴᱚᱴᱷᱟ ᱛᱮ ᱴᱚᱴᱷᱟ, ᱟᱹᱛᱩ ᱛᱮ ᱟᱹᱛᱩ, ᱚᱲᱟᱜ ᱛᱮ ᱚᱲᱟᱜ, ᱜᱷᱟᱨᱚᱸᱡᱽ ᱛᱮ ᱜᱷᱟᱨᱚᱸᱡᱽ ᱯᱟᱥᱱᱟᱜᱼᱟ, ᱛᱟᱦᱞᱮ ᱟᱵᱚ ᱥᱟᱱᱛᱟᱲ ᱦᱚᱯᱚᱱ ᱪᱮᱛᱟᱱ ᱨᱮ ᱢᱤᱫᱴᱟᱝ ᱡᱩᱢᱤᱫ ᱨᱮᱱᱟᱜ ᱦᱩᱞᱥᱟᱹᱭ ᱦᱤᱡᱩᱜᱼᱟ, ᱡᱟᱦᱟᱸ ᱨᱮᱱᱟᱜ ᱡᱩᱢᱤᱫ ᱨᱮᱱᱟᱜ ᱦᱩᱞᱥᱟᱹᱭ ᱛᱟᱞᱟᱛᱮ ᱱᱚᱣᱟ ᱵᱷᱟᱨᱚᱛ ᱫᱤᱥᱚᱢ ᱟᱸᱫᱳᱲᱚᱜᱼᱟ᱾ ᱟᱫᱚ ᱱᱚᱣᱟ ᱟᱸᱫᱳᱲ ᱞᱟᱹᱜᱤᱫ ᱜᱮ ᱵᱷᱟᱨᱚᱛ ᱫᱤᱥᱚᱢ ᱨᱮ ᱟᱵᱚᱣᱟᱜ ᱡᱟᱹᱛ ᱨᱮᱱᱟᱜ, ᱫᱷᱚᱨᱚᱢ ᱨᱮᱱᱟᱜ ᱟᱹᱭᱫᱟᱹᱨ ᱨᱩᱠᱷᱤᱭᱟᱹ ᱫᱚᱦᱚ ᱞᱟᱹᱜᱤᱫ ᱜᱮ ᱥᱟᱱᱟᱢ ᱠᱚᱜᱮ ᱱᱚᱣᱟ ᱚᱞ ᱪᱤᱠᱤ ᱫᱚ ᱵᱟᱲᱟᱭ ᱦᱩᱭᱩᱜ ᱛᱟᱵᱚᱱᱟ᱾ ᱟᱨ ᱚᱱᱟ ᱠᱟᱛᱷᱟ ᱜᱮ ᱫᱤᱥᱚᱢ ᱴᱚᱞᱟ ᱯᱟᱲᱟ ᱪᱚᱨᱪᱟᱜ ᱠᱟᱱᱟ ᱡᱮ ᱜᱩᱨᱩ ᱜᱚᱢᱠᱮᱭᱟᱜ ᱡᱟᱱᱟᱢ ᱨᱮᱱᱟᱜ 100 ᱥᱮᱨᱢᱟ 2025 ᱨᱮ, ᱟᱨ ᱥᱮ 2 ᱥᱮᱨᱢᱟ ᱛᱟᱭᱚᱢ ᱜᱮ ᱱᱚᱣᱟ ᱜᱩᱨᱩ ᱜᱚᱢᱠᱮ 100 ᱥᱮᱨᱢᱟ ᱫᱟᱨᱟᱭ ᱠᱟᱱᱟ᱾ ᱚᱱᱟ 100 ᱥᱮᱨᱢᱟ ᱛᱮ ᱥᱟᱱᱟᱢ ᱴᱚᱞᱟ ᱴᱚᱞᱟ, ᱚᱲᱟᱜ ᱚᱲᱟᱜ, ᱜᱷᱟᱨᱚᱸᱡᱽ ᱜᱷᱟᱨᱚᱸᱡᱽ ᱦᱚᱲ ᱱᱚᱣᱟ ᱚᱞ ᱪᱤᱠᱤ ᱟᱵᱚ ᱵᱚᱱ ᱵᱟᱰᱟᱭᱟ, ᱚᱞ ᱪᱤᱠᱤ ᱵᱚᱱ ᱵᱩᱡᱟ, ᱚᱞ ᱪᱤᱠᱤ ᱵᱚᱱ ᱥᱮᱬᱟᱭᱟ᱾ ᱱᱚᱣᱟ ᱟᱵᱚᱣᱟᱜ ᱛᱮᱦᱮᱧᱟᱜ ᱱᱚᱣᱟ ᱡᱟᱦᱟᱸ ᱜᱟᱞᱢᱟᱨᱟᱣ ᱨᱮᱱᱟᱜ ᱢᱩᱞ ᱥᱟᱛᱟᱢ ᱫᱚ᱾ ᱚᱱᱟ ᱛᱟᱭᱚᱢ ᱦᱤᱡᱩᱜᱼᱟ ᱚᱞ ᱪᱤᱠᱤ ᱛᱮ ᱚᱞᱚᱜ ᱯᱟᱲᱦᱟᱣ ᱨᱮᱱᱟᱜ ᱠᱟᱛᱷᱟ᱾ ᱟᱫᱚ ᱚᱞ ᱪᱤᱠᱤ ᱛᱮ ᱚᱞᱚᱜ ᱯᱟᱲᱦᱟᱣ, ᱛᱟᱦᱞᱮ ᱚᱞᱚᱜ ᱞᱟᱦᱟ ᱥᱮᱬᱟᱭ ᱦᱩᱭᱩᱜ ᱛᱟᱵᱚᱱᱟ᱾ ᱨᱚᱲ ᱢᱟ ᱟᱵᱚ ᱵᱚᱱ ᱵᱟᱲᱟᱭ ᱜᱮ, ᱚᱞᱚᱜ ᱞᱟᱦᱟ ᱥᱮᱬᱟᱭ ᱦᱩᱭᱩᱜ ᱛᱟᱵᱚᱱᱟ᱾ ᱟᱫᱚ ᱚᱱᱟ ᱚᱞᱚᱜ ᱥᱮᱬᱟᱭ ᱞᱮᱠᱟᱱᱟᱜ ᱜᱮ ᱵᱳᱭ ᱫᱚ ᱦᱩᱭᱩᱜ ᱠᱟᱱᱟ ᱱᱚᱜᱼᱚᱭ ᱱᱚᱣᱟ ᱫᱚ᱾ ᱮᱠᱫᱚᱢ ᱠᱟᱹᱴᱤᱡ ᱠᱟᱹᱴᱤᱡ ᱜᱤᱫᱟᱹᱨ ᱠᱚ ᱱᱚᱣᱟ ᱛᱮ ᱠᱚ ᱥᱮᱬᱟᱭᱮᱫᱟ᱾ ᱱᱚᱣᱟ ᱫᱚ ᱦᱚᱭᱛᱳ ᱱᱚᱣᱟ ᱯᱚᱱᱚᱛ ᱨᱮᱫᱚ ᱪᱟᱹᱞᱩ ᱵᱟᱹᱱᱩᱜᱼᱟ, ᱢᱮᱱᱠᱷᱟᱱ ᱟᱞᱮ ᱚᱸᱰᱮ ᱵᱮᱝᱜᱚᱞ ᱯᱚᱱᱚᱛ ᱥᱚᱨᱠᱟᱨ ᱯᱟᱦᱴᱟ ᱠᱷᱚᱱ ᱱᱚᱝᱠᱟᱱᱟᱜ ᱵᱳᱭ ᱫᱚ ᱵᱮᱱᱟᱣ ᱠᱟᱱᱟ, ᱡᱟᱦᱟᱸ ᱫᱚ ᱫᱟᱜ ᱛᱟᱞᱟᱛᱮ ᱥᱮ ᱫᱟᱜᱽ ᱛᱟᱞᱟᱛᱮ ᱥᱮ ᱚᱱᱠᱟ ᱠᱨᱮᱭᱚᱱ ᱵᱮᱨᱮᱭᱚᱱ ᱛᱟᱞᱟᱛᱮ ᱢᱤᱢᱤᱫ ᱜᱚᱴᱟᱝ ᱜᱤᱫᱽᱨᱟᱹ ᱠᱚ ᱥᱮᱬᱟ ᱫᱟᱲᱮᱭᱟᱜ ᱠᱚ, ᱯᱟᱲᱦᱟᱣ ᱫᱟᱲᱮᱭᱟᱜ ᱠᱚ, ᱚᱞ ᱫᱟᱲᱮᱭᱟᱜ ᱠᱚ, ᱨᱚᱲ ᱫᱟᱲᱮᱭᱟᱜ ᱠᱚ, ᱱᱚᱝᱠᱟᱱᱟᱜ᱾ ᱟᱫᱚ ᱱᱚᱣᱟ ᱡᱩᱫᱤ ᱟᱵᱚ ᱵᱚᱱ ᱧᱮᱞᱟ, ᱛᱟᱦᱚᱞᱮ ᱠᱷᱟᱱ ᱱᱚᱣᱟ ᱵᱳᱭ ᱵᱟᱝ ᱯᱟᱲᱦᱟᱣ ᱥᱮ ᱵᱟᱭ ᱫᱟᱲᱮᱭᱟᱜ ᱜᱤᱫᱽᱨᱟᱹ ᱦᱚᱸ ᱱᱚᱣᱟ ᱨᱮ ᱡᱟᱦᱟᱸ ᱯᱨᱚᱥᱱᱚ ᱥᱮ ᱩᱛᱛᱚᱨ ᱠᱚ ᱛᱟᱦᱮᱱᱟ, ᱚᱱᱟ ᱠᱚᱫᱚ ᱥᱟᱱᱟᱢ ᱜᱤᱫᱽᱨᱟᱹ ᱠᱚᱠᱚ ᱞᱟᱹᱭ ᱫᱟᱲᱮᱭᱟᱜᱼᱟ ᱥᱮ ᱠᱚᱨᱟᱣ ᱫᱟᱲᱮᱭᱟᱜᱼᱟ᱾ ᱩᱫᱟᱦᱚᱨᱚᱱ ᱥᱮ ᱫᱟᱹᱭᱠᱟᱹ ᱞᱮᱠᱟᱛᱮ ᱱᱚᱣᱟ ᱢᱮᱱ ᱜᱟᱱᱚᱜᱼᱟ ᱡᱮ ᱟᱵᱚ ᱠᱟᱹᱴᱤᱡ ᱠᱟᱹᱴᱤᱡ ᱵᱟᱹᱵᱩ ᱢᱟᱹᱭ ᱛᱟᱠᱚ ᱢᱮᱱᱟᱜ ᱠᱚᱣᱟ, ᱱᱚᱣᱟ ᱨᱮᱱᱟᱜ ᱛᱮᱞᱟ ᱫᱚ ᱱᱤᱦᱟᱹᱛ ᱜᱮᱠᱚ ᱞᱟᱹᱭ ᱫᱟᱲᱮᱭᱟᱜᱼᱟ᱾ ᱡᱮ ᱱᱚᱜᱼᱚ ᱱᱚᱰᱮ ᱢᱤᱫᱴᱟᱝ ᱪᱤᱛᱟᱹᱨ ᱢᱮᱱᱟᱜᱼᱟ᱾ ᱢᱟᱥᱮ ᱵᱤᱴᱤ ᱟᱢ ᱞᱟᱹᱭ ᱢᱮ, ᱱᱚᱣᱟ ᱪᱤᱛᱟᱹᱨ ᱠᱟᱱᱟ ᱛᱚ? ᱱᱚᱣᱟ ᱪᱮᱫ ᱠᱟᱱᱟ ᱱᱚᱣᱟ? ᱪᱮᱫ ᱯᱷᱳᱴᱳ ᱠᱟᱱᱟ? ᱪᱮᱫ ᱯᱷᱳᱴᱳ ᱠᱟᱱᱟ ᱱᱚᱣᱟ? ᱢᱟ, ᱟᱨᱟᱰᱤ, ᱟᱨᱟᱰᱤ, ᱢᱟ᱾ ᱢᱟ ᱵᱤᱴᱤ ᱛᱟᱵᱚᱱ ᱢᱮ᱾ ᱱᱚᱣᱟ ᱪᱮᱫ ᱯᱷᱳᱴᱳ ᱠᱟᱱᱟ? ᱥᱩᱨᱩᱜ ᱢᱮ ᱚᱱᱛᱮ, ᱧᱮᱞ ᱴᱷᱤᱠ ᱢᱮ᱾ ᱥᱩᱨᱩᱜ ᱢᱮ, ᱧᱮᱞ ᱴᱷᱤᱠ ᱢᱮ᱾ ᱱᱚᱣᱟ ᱪᱮᱫ ᱯᱷᱳᱴᱳ ᱠᱟᱱᱟ? ᱵᱟᱦᱟ ᱯᱷᱳᱴᱳ᱾ ᱟᱪᱪᱷᱟ, ᱱᱚᱣᱟ ᱪᱮᱫ ᱠᱟᱱᱟ? ᱪᱮᱫ ᱯᱷᱳᱴᱳ ᱠᱟᱱᱟ? ᱵᱟᱦᱟ ᱯᱷᱳᱴᱳ᱾ ᱟᱪᱪᱷᱟ, ᱛᱟᱦᱞᱮ ᱱᱚᱜᱼᱚ ᱱᱚᱰᱮ ᱵᱟᱦᱟ ᱯᱷᱳᱴᱳ ᱢᱮᱱᱟᱜᱼᱟ, ᱱᱚᱰᱮ ᱵᱟᱦᱟ ᱯᱷᱳᱴᱳ ᱢᱮᱱᱟᱜᱼᱟ, ᱦᱮᱸ? ᱱᱚᱣᱟ ᱵᱟᱦᱟ ᱯᱷᱳᱴᱳ ᱨᱮ ᱜᱳᱞ ᱫᱟᱜᱽ ᱢᱮᱱᱟᱜᱼᱟ, ᱱᱚᱣᱟ ᱵᱟᱦᱟ ᱯᱷᱳᱴᱳ ᱥᱩᱨ ᱨᱮ ᱜᱳᱞ ᱫᱟᱜᱽ ᱢᱮᱱᱟᱜᱼᱟ, ᱥᱮ? ᱟᱫᱚ ᱱᱩᱠᱤᱱ ᱵᱟᱨᱭᱟ ᱵᱟᱦᱟ ᱯᱷᱳᱴᱳ᱾ ᱟᱪᱪᱷᱟ, ᱛᱟᱦᱞᱮ ᱡᱩᱫᱤ ᱟᱢᱤᱧ ᱢᱮᱛᱟᱢᱟ ᱡᱮ ᱡᱟᱦᱟᱸᱴᱟᱜ ᱵᱟᱦᱟ ᱯᱷᱳᱴᱳ ᱫᱚ ᱞᱟᱹᱴᱩ ᱜᱮᱭᱟ, ᱚᱱᱟ ᱨᱮᱫᱚ ᱵᱟᱨᱭᱟ ᱫᱟᱜᱟᱢ ᱱᱚᱝᱠᱟ, ᱟᱨ ᱡᱟᱦᱟᱸᱴᱟᱜ ᱵᱟᱦᱟ ᱯᱷᱳᱴᱳ ᱫᱚ ᱠᱟᱹᱴᱤᱡ ᱜᱮᱭᱟ, ᱚᱱᱟ ᱫᱚ ᱢᱤᱫᱴᱟᱝ ᱫᱟᱜᱽ᱾ ᱛᱟᱦᱞᱮᱢ ᱫᱟᱜᱽ ᱠᱮᱭᱟ? ᱢᱟᱥᱮ ᱠᱟᱹᱴᱤᱡ ᱫᱟᱜᱽ ᱢᱮ, ᱵᱷᱟᱹᱜᱤ ᱡᱩᱛ ᱢᱮᱱ ᱢᱮ᱾ ᱡᱟᱦᱟᱸᱴᱟᱜ ᱵᱟᱦᱟ ᱯᱷᱳᱴᱳ ᱫᱚ ᱞᱟᱹᱴᱩ ᱜᱮᱭᱟ, ᱚᱱᱟ ᱨᱮ ᱵᱟᱨᱭᱟ ᱫᱟᱜᱽ ᱦᱩᱭᱩᱜ ᱠᱟᱱᱟ᱾ ᱵᱟᱨᱭᱟ ᱫᱟᱜᱽ᱾ ᱟᱨ ᱡᱟᱦᱟᱸᱴᱟᱜ ᱵᱟᱦᱟ ᱯᱷᱳᱴᱳ ᱫᱚ ᱠᱟᱹᱴᱤᱡ ᱜᱮᱭᱟ, ᱚᱱᱟ ᱫᱚ ᱢᱤᱫᱴᱟᱝ ᱫᱟᱜᱽ ᱦᱩᱭᱩᱜ ᱛᱟᱢᱟ᱾ ᱢᱟᱥᱮ᱾ ᱢᱟ ᱫᱚᱦᱚᱭ ᱢᱮ, ᱫᱚᱦᱚᱭ ᱢᱮ᱾ ᱢᱟᱥᱮ ᱚᱸᱰᱮ ᱫᱟᱜᱽ ᱢᱮ, ᱧᱮᱞ ᱠᱟᱛᱮ ᱢᱟ᱾ ᱫᱟᱹᱜᱤ ᱢᱮ, ᱫᱟᱹᱜᱤ᱾ ᱟᱹᱰᱤ ᱢᱚᱡᱽ ᱛᱮᱢ ᱫᱟᱜᱟ᱾ ᱟᱪᱪᱷᱟ, ᱛᱟᱦᱞᱮ ᱢᱟ ᱧᱮᱞ ᱛᱟᱵᱚᱱ ᱯᱮ, ᱞᱟᱹᱭ ᱠᱟᱫᱮ ᱛᱟᱦᱮᱱᱟᱹᱧ ᱡᱮ ᱡᱟᱦᱟᱸᱴᱟᱜ ᱵᱟᱦᱟ ᱯᱷᱳᱴᱳ ᱫᱚ ᱞᱟᱹᱴᱩ ᱜᱮᱭᱟ, ᱚᱱᱟ ᱫᱚ ᱵᱟᱨᱭᱟ ᱫᱟᱜᱽ, ᱟᱨ ᱡᱟᱦᱟᱸᱴᱟᱜ ᱵᱟᱦᱟ ᱯᱷᱳᱴᱳ ᱫᱚ ᱠᱟᱹᱴᱤᱡ ᱜᱮᱭᱟ, ᱚᱱᱟ ᱫᱚ ᱢᱤᱫᱴᱟᱝ ᱫᱟᱜᱽ᱾ ᱱᱩᱭ ᱵᱤᱴᱤᱭᱟᱜ ᱱᱚᱣᱟ ᱛᱮᱞᱟ ᱩᱛᱛᱚᱨ ᱴᱷᱤᱠ ᱟᱠᱟᱱ ᱛᱟᱭᱟ ᱥᱮ ᱵᱟᱝ? ᱴᱷᱤᱠ ᱜᱮᱭᱟ᱾ ᱦᱮᱸ? ᱦᱮᱸ᱾ ᱛᱟᱦᱞᱮ ᱱᱩᱭ ᱛᱚ ᱚᱞᱚᱜ ᱯᱟᱲᱦᱟᱣ ᱵᱟᱭ ᱵᱟᱰᱟᱭᱟ, ᱦᱮᱸ ᱥᱮ ᱵᱟᱝ? ᱠᱤᱱᱛᱩ ᱤᱧ ᱱᱚᱣᱟ ᱨᱚᱲ ᱛᱟᱞᱟᱛᱤᱧ ᱢᱮᱛᱟ ᱫᱮᱭᱟ, ᱵᱤᱴᱤ ᱟᱢ ᱱᱚᱝᱠᱟ ᱠᱚᱨᱟᱣ ᱢᱮ, ᱡᱟᱦᱟᱸᱴᱟᱜ ᱫᱚ ᱞᱟᱹᱴᱩ ᱜᱮᱭᱟ ᱚᱱᱟ ᱫᱚ ᱵᱟᱨᱭᱟ ᱫᱟᱜᱽ, ᱡᱟᱦᱟᱸᱴᱟᱜ ᱫᱚ ᱠᱟᱹᱴᱤᱡ ᱜᱮᱭᱟ ᱚᱱᱟ ᱫᱚ ᱢᱤᱫᱴᱟᱝ ᱫᱟᱜᱽ᱾ ᱛᱟᱦᱞᱮ ᱱᱚᱣᱟ ᱴᱷᱤᱠ ᱠᱟᱱᱟ ᱥᱮ ᱵᱟᱝ? ᱴᱷᱤᱠ ᱠᱟᱱ ᱛᱟᱵᱚᱱᱟ ᱥᱮ ᱵᱟᱝ? ᱦᱮᱸ? ᱛᱟᱦᱞᱮ ᱵᱤᱴᱤ ᱟᱢᱟᱜ ᱧᱩᱛᱩᱢ ᱪᱮᱫ? ᱠᱩᱥᱩᱢ ᱠᱩᱢᱟᱨᱤ᱾ ᱠᱩᱥᱩᱢ ᱠᱩᱢᱟᱨᱤ ᱪᱮᱫ? ᱟᱪᱪᱷᱟ, ᱠᱩᱥᱩᱢ ᱠᱩᱢᱟᱨᱤ᱾ ᱛᱟᱦᱞᱮ ᱱᱩᱭ ᱵᱤᱴᱤ ᱞᱟᱹᱜᱤᱫ ᱡᱳᱨᱫᱟᱨ ᱢᱤᱫᱴᱟᱝ ᱛᱟᱹᱞᱤ᱾ ᱴᱷᱤᱠ᱾ ᱟᱪᱪᱷᱟ, ᱛᱟᱦᱞᱮ ᱱᱚᱜᱼᱚ ᱱᱚᱣᱟ ᱨᱚᱲ ᱜᱮ ᱱᱟᱹᱭᱴᱟᱜ ᱵᱤᱴᱤ ᱢᱟᱥᱮ ᱱᱚᱜᱼᱚ ᱱᱚᱣᱟ ᱥᱮᱢ ᱡᱤᱱᱤᱥ ᱜᱮ ᱚᱱᱟ ᱦᱤᱱᱫᱤ ᱛᱮ ᱠᱟᱹᱴᱤᱡ ᱢᱮᱛᱟᱭ ᱛᱟᱵᱚᱱ ᱯᱮ, ᱟᱨ ᱴᱷᱤᱠ ᱮ ᱠᱚᱨᱟᱣ ᱫᱟᱲᱮᱭᱟᱜ ᱠᱟᱱᱟ ᱥᱮ ᱵᱟᱝ᱾ ᱦᱤᱱᱫᱤ ᱨᱚᱲᱮᱢ ᱵᱩᱡᱟ ᱵᱤᱴᱤ? ᱵᱟᱲᱟᱭ ᱜᱮ, ᱵᱟᱲᱟᱭ ᱜᱮ᱾ ᱵᱟᱲᱟᱭᱟᱢ? ᱦᱮᱸ, ᱵᱟᱲᱟᱭ ᱜᱮ᱾ ᱵᱟᱲᱟᱭ ᱜᱮᱭᱟᱢ᱾ ᱟᱪᱪᱷᱟ, ᱵᱟᱲᱟᱭ ᱜᱮᱭᱟᱢ, ᱴᱷᱤᱠ ᱜᱮᱭᱟ ᱛᱚ? ᱛᱟᱦᱞᱮ ᱥᱟᱱᱛᱟᱲᱤ ᱨᱚᱲ ᱠᱷᱚᱱ ᱫᱚ ᱦᱤᱱᱫᱤ ᱨᱚᱲ ᱫᱚ ᱡᱟᱹᱱᱤᱡ ᱠᱷᱟᱱ ᱠᱚᱢ ᱜᱮᱢ ᱵᱟᱲᱟᱭᱟ, ᱥᱟᱱᱛᱟᱲᱤ ᱫᱚ ᱡᱚᱛᱚ ᱨᱚᱲᱮᱢ ᱵᱟᱲᱟᱭᱟ, ᱦᱮᱸ ᱥᱮ ᱵᱟᱝ? ᱟᱫᱚ ᱱᱚᱝᱠᱟ ᱜᱮ, ᱱᱚᱜᱼᱚ ᱱᱚᱝᱠᱟᱱᱟᱜ ᱠᱟᱛᱷᱟ ᱜᱮ ᱡᱩᱫᱤ ᱦᱤᱱᱫᱤ ᱛᱮᱠᱚ ᱢᱮᱛᱟ ᱠᱚᱣᱟ ᱥᱮ, ᱛᱚ ᱡᱚᱛᱚ ᱠᱟᱛᱷᱟ ᱵᱟᱠᱚ ᱵᱩᱡᱽ ᱫᱟᱲᱮᱭᱟᱜᱼᱟ ᱜᱤᱫᱟᱹᱨ ᱠᱚ᱾ ᱟᱵᱚ ᱦᱚᱸ ᱵᱟᱵᱚᱱ ᱵᱩᱡᱽ ᱫᱟᱲᱮᱭᱟᱜᱼᱟ, ᱟᱞᱮ ᱦᱚᱸ ᱦᱤᱱᱫᱤ ᱨᱚᱲ ᱩᱱᱟᱹᱜ ᱵᱟᱝᱞᱮ ᱵᱩᱡᱟᱞᱮ, ᱦᱚᱭᱛᱳ ᱵᱩᱡᱟᱞᱮ, ᱢᱮᱱᱠᱷᱟᱱ ᱟᱯᱮ ᱪᱮᱫ ᱞᱮᱠᱟ ᱦᱤᱱᱫᱤ ᱯᱮ ᱨᱚᱲ ᱫᱟᱲᱮᱭᱟᱜᱼᱟ, ᱚᱱᱠᱟ ᱵᱮᱝᱜᱚᱞ ᱯᱚᱱᱚᱛ ᱨᱮᱱ ᱟᱞᱮ ᱫᱚ ᱚᱱᱠᱟ ᱦᱤᱱᱫᱤ ᱵᱟᱝᱞᱮ ᱨᱚᱲ ᱫᱟᱲᱮᱭᱟᱜᱼᱟ᱾ ᱟᱞᱮ ᱫᱚ ᱪᱮᱫ ᱵᱟᱝᱞᱟ ᱞᱮ ᱨᱚᱲ ᱫᱟᱲᱮᱭᱟᱜᱼᱟ, ᱠᱤᱱᱛᱩ ᱟᱯᱮ ᱱᱚᱛᱮ ᱠᱷᱚᱱ ᱡᱚᱠᱷᱚᱱ ᱵᱟᱝᱞᱟ ᱥᱮᱫ ᱯᱮ ᱪᱟᱞᱟᱜᱼᱟ, ᱛᱚᱠᱷᱚᱱ ᱫᱚ ᱵᱟᱝᱞᱟ ᱫᱚ ᱚᱱᱠᱟ ᱫᱚ ᱵᱟᱯᱮ ᱨᱚᱲ ᱫᱟᱲᱮᱭᱟᱜᱼᱟ᱾ ᱨᱚᱲ ᱫᱟᱲᱮᱭᱟᱜ ᱯᱮ, ᱢᱮᱱᱠᱷᱟᱱ ᱡᱟᱦᱟᱸ ᱫᱚ ᱚᱱᱟ ᱨᱚᱲ ᱨᱮ ᱵᱷᱤᱛᱤᱨ ᱡᱟᱦᱟᱸ ᱡᱤᱱᱤᱥ ᱢᱮᱱᱟᱜᱼᱟ, ᱚᱱᱟ ᱠᱚᱫᱚ ᱠᱟᱹᱴᱤᱡ ᱛᱟᱦᱮᱱ ᱜᱮᱭᱟ᱾ ᱟᱫᱚ ᱱᱚᱜᱼᱚ ᱱᱚᱣᱟ ᱜᱮ ᱦᱩᱭᱩᱜ ᱠᱟᱱᱟ ᱨᱚᱲ, ᱱᱚᱜᱼᱚ ᱱᱚᱣᱟ ᱜᱮ ᱠᱟᱱᱟ ᱨᱚᱲ᱾ ᱛᱟᱦᱞᱮ ᱤᱧ ᱡᱟᱦᱟᱸ ᱨᱚᱲ ᱛᱮᱧ ᱨᱚᱲ ᱮᱫᱟ, ᱚᱱᱟ ᱫᱚᱠᱚ ᱢᱮᱛᱟᱜ ᱠᱟᱱᱟ ᱥᱟᱱᱛᱟᱲᱤ ᱨᱚᱲ, ᱥᱮ ᱚᱱᱟ ᱫᱚ ᱜᱚᱜᱚᱭ ᱥᱮᱬᱟ ᱟᱠᱟᱫᱤᱧᱟ, ᱚᱱᱟ ᱫᱚ ᱦᱩᱭᱩᱜ ᱠᱟᱱᱟ ᱜᱚᱜᱚᱣᱟᱜ ᱨᱚᱲ ᱥᱮ ᱜᱚᱜᱚᱣᱟᱜ ᱟᱲᱟᱝ᱾ ᱟᱫᱚ ᱚᱱᱟ ᱜᱚᱜᱚᱣᱟᱜ ᱟᱲᱟᱝ ᱚᱞ ᱞᱟᱹᱜᱤᱫ ᱜᱮ ᱱᱚᱜᱼᱚ ᱱᱚᱣᱟ ᱫᱚ ᱦᱩᱭᱩᱜ ᱠᱟᱱᱟ ᱚᱞᱪᱤᱠᱤ ᱫᱚ᱾ ᱴᱷᱤᱠ ᱜᱮᱭᱟ, ᱱᱚᱣᱟ ᱫᱚ ᱦᱩᱭᱩᱜ ᱠᱟᱱᱟ ᱚᱞᱪᱤᱠᱤ᱾ ᱟᱫᱚ ᱱᱚᱣᱟ ᱚᱞᱪᱤᱠᱤ ᱫᱚ ᱵᱟᱝ ᱵᱚᱱ ᱥᱮᱬᱟ ᱫᱟᱲᱮᱭᱟᱜᱼᱟ ᱚᱱᱠᱟᱱ ᱠᱟᱛᱷᱟ ᱫᱚ ᱵᱟᱝ, ᱱᱟᱥᱮᱱᱟᱜ ᱵᱚᱱ ᱨᱚᱲ ᱞᱮᱠᱷᱟᱱ ᱵᱚᱱ ᱚᱞ ᱞᱮᱠᱷᱟᱱ ᱜᱮᱵᱚᱱ ᱥᱮᱬᱟ ᱫᱟᱲᱮᱭᱟᱜᱼᱟ᱾ ᱪᱮᱫᱟᱜ ᱥᱮ ᱱᱚᱣᱟ ᱫᱚ ᱱᱚᱝᱠᱟ ᱢᱮᱱᱟᱜᱼᱟ ᱡᱮ ᱱᱚᱣᱟ ᱫᱚ ᱟᱵᱚᱣᱟᱜ ᱨᱚᱲ ᱛᱚ, ᱟᱵᱚᱣᱟᱜ ᱨᱚᱲ, ᱟᱵᱚᱣᱟᱜ ᱨᱚᱲ ᱵᱚᱭᱦᱟ, ᱟᱵᱚᱣᱟᱜ ᱨᱚᱲ, ᱟᱵᱚᱣᱟᱜ ᱨᱚᱲ ᱵᱚᱭᱦᱟ, ᱥᱮᱨᱮᱧ ᱛᱮᱢ ᱪᱮᱫ, ᱥᱤᱭᱳᱜ ᱜᱩᱯᱤ ᱛᱩᱞᱩᱡ, ᱡᱮᱨᱮᱲ ᱯᱚᱛᱟᱣ ᱛᱩᱞᱩᱡ, ᱟᱵᱚᱣᱟᱜ ᱨᱚᱲ ᱵᱚᱭᱦᱟ, ᱥᱮᱨᱮᱧ ᱛᱮᱢ ᱪᱮᱫ᱾ ᱱᱚᱣᱟ ᱥᱮᱨᱮᱧ ᱠᱟᱱᱟ, ᱦᱮᱸ ᱥᱮ? ᱱᱚᱣᱟ ᱥᱮᱨᱮᱧ ᱠᱟᱱᱟ ᱡᱮ ᱚ ᱛᱮ ᱟᱹᱭᱩᱨ ᱵᱚᱱᱟ, ᱚ, ᱚᱛ, ᱚᱜ, ᱚᱝ, ᱚᱞ, ᱚᱱᱟ ᱚᱞ ᱛᱮ ᱵᱚᱭᱦᱟ ᱫᱮᱵᱚᱱ ᱚᱞ᱾ ᱦᱮᱸ ᱥᱮ? ᱟ ᱛᱮ ᱟᱹᱭᱩᱨ ᱵᱚᱱᱟ, ᱟ, ᱟᱜ, ᱟᱡ, ᱟᱢ, ᱟᱹᱣ, ᱟᱵᱚᱱᱟᱜ ᱚᱞ ᱵᱚᱭᱦᱟ ᱵᱟᱵᱚᱱ ᱰᱷᱤᱞᱟᱹᱣ᱾ ᱛᱟᱦᱞᱮ ᱥᱟᱱᱟᱢ ᱠᱚ ᱢᱤᱫ ᱫᱷᱟᱣ ᱵᱚᱱ ᱥᱮᱨᱮᱧᱟ, ᱧᱮᱞ ᱞᱮᱜᱟ ᱵᱚᱱ᱾ ᱡᱚᱫᱤᱭᱳ ᱤᱧ ᱫᱚ ᱥᱮᱨᱮᱧ ᱥᱤᱝᱜᱟᱨ ᱦᱚᱸᱧ ᱵᱟᱝ ᱠᱟᱱᱟ ᱟᱨ ᱥᱮᱨᱮᱧ ᱨᱮ ᱨᱟᱦᱟ ᱦᱚᱸ ᱵᱟᱹᱱᱩᱜᱼᱟ, ᱢᱮᱱᱠᱷᱟᱱ ᱱᱟᱥᱮᱱᱟᱜ ᱱᱚᱣᱟ ᱥᱮᱨᱮᱧ ᱫᱤᱥᱟᱹ ᱫᱚᱦᱚᱭ ᱞᱮᱠᱟ ᱵᱚᱱ ᱥᱮᱨᱮᱧ ᱞᱮᱜᱮ᱾ ᱦᱮᱸ ᱥᱮ? ᱤᱧ ᱡᱟᱦᱟᱸᱧ ᱥᱮᱨᱮᱧ ᱛᱟᱵᱚᱱᱟ, ᱟᱯᱮ ᱵᱟᱦᱮᱨ ᱛᱟᱵᱚᱱᱟ᱾ ᱟᱵᱚᱣᱟᱜ ᱨᱚᱲ ᱵᱚᱭᱦᱟ, ᱟᱵᱚᱣᱟᱜ ᱚᱞ, ᱥᱮᱨᱮᱧ ᱛᱮᱢ ᱪᱮᱫ ᱵᱚᱭᱦᱟ ᱟᱵᱚᱣᱟᱜ ᱚᱞ᱾ ᱟᱵᱚᱣᱟᱜ ᱚᱞ ᱵᱚᱭᱦᱟ, ᱟᱵᱚᱣᱟᱜ ᱚᱞ, ᱥᱮᱨᱮᱧ ᱛᱮᱢ ᱪᱮᱫ ᱵᱚᱭᱦᱟ ᱟᱵᱚᱣᱟᱜ ᱚᱞ᱾ ᱟᱵᱚᱣᱟᱜ ᱚᱞ ᱵᱚᱭᱦᱟ, ᱟᱵᱚᱣᱟᱜ ᱨᱚᱲ᱾ ᱥᱮᱨᱮᱧ ᱛᱮᱢ ᱪᱮᱫ ᱵᱚᱭᱦᱟ ᱟᱵᱚᱣᱟᱜ ᱚᱞ᱾ ᱥᱤᱭᱳᱜ ᱜᱩᱯᱤ ᱛᱩᱞᱩᱡ ᱡᱮᱨᱮᱲ ᱯᱚᱛᱟᱣ ᱛᱩᱞᱩᱡ᱾ ᱟᱵᱚᱣᱟᱜ ᱚᱞ ᱵᱚᱭᱦᱟ ᱥᱮᱨᱮᱧ ᱛᱮᱢ ᱪᱮᱫ᱾ ᱥᱤᱭᱳᱜ ᱜᱩᱯᱤ ᱛᱩᱞᱩᱡ ᱡᱮᱨᱮᱲ ᱯᱚᱛᱟᱣ ᱛᱩᱞᱩᱡ᱾ ᱟᱵᱚᱣᱟᱜ ᱚᱞ ᱵᱚᱭᱦᱟ ᱥᱮᱨᱮᱧ ᱛᱮᱢ ᱪᱮᱫ᱾ ᱦᱮᱸ ᱥᱮ? ᱚ ᱛᱮᱭ ᱟᱹᱭᱩᱨ ᱵᱚᱱᱟ ᱚ, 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 ᱚᱝ, ᱚᱞ᱾ ᱚ ᱛᱮᱭ ᱟᱹᱭᱩᱨ ᱵᱚᱱᱟ ᱚ, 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 ᱚᱝ, ᱚᱞ᱾ ᱚᱱᱟ ᱚᱞ ᱛᱮ ᱵᱚᱭᱦᱟ ᱫᱮᱥᱮ ᱵᱚᱱ ᱚᱞ᱾ ᱚᱱᱟ ᱚᱞ ᱛᱮ ᱵᱚᱭᱦᱟ ᱫᱮᱥᱮ ᱵᱚᱱ ᱚᱞ᱾ ᱟ ᱛᱮᱭ ᱟᱹᱭᱩᱨ ᱵᱚᱱᱟ ᱟ, ᱟ, ᱟᱡ, ᱟᱢ, ᱳ᱾ ᱟ ᱛᱮᱭ ᱟᱹᱭᱩᱨ ᱵᱚᱱᱟ ᱟ, ᱟ, ᱟᱡ, ᱟᱢ, ᱳ᱾ ᱟᱵᱚᱣᱟᱜ ᱚᱞ ᱵᱚᱭᱦᱟ ᱵᱟᱵᱚᱱ ᱦᱤᱞᱟᱹᱣ᱾ ᱟᱵᱚᱣᱟᱜ ᱚᱞ ᱵᱚᱭᱦᱟ ᱵᱟᱵᱚᱱ ᱰᱷᱤᱞᱟᱹᱣ᱾ ᱛᱟᱦᱞᱮ ᱟᱵᱚᱣᱟᱜ ᱱᱚᱣᱟ ᱡᱟᱦᱟᱸ ᱚᱞ, ᱚᱱᱟ ᱫᱚ ᱵᱟᱵᱚᱱ ᱰᱷᱤᱞᱟᱹᱣᱟ᱾ ᱱᱚᱣᱟ ᱥᱮᱨᱮᱧ ᱫᱚ ᱟᱨᱦᱚᱸ ᱞᱟᱹᱴᱩ ᱜᱮᱭᱟ, ᱥᱚᱢᱚᱭ ᱩᱱᱟᱹᱜ ᱵᱟᱹᱱᱩᱜᱼᱟ᱾ ᱛᱟᱭᱚᱢ ᱫᱟᱨᱟᱢ ᱱᱚᱝᱠᱟ ᱱᱚᱣᱟ ᱨᱮᱱᱟᱜ ᱚᱞ ᱯᱟᱥᱱᱟᱣ ᱞᱟᱹᱜᱤᱫ ᱟᱵᱚ ᱴᱚᱞᱟ ᱴᱚᱞᱟ, ᱚᱲᱟᱜ ᱚᱲᱟᱜ, ᱟᱛᱳ ᱟᱛᱳ ᱱᱚᱣᱟ ᱵᱚᱱ ᱪᱚᱨᱪᱟᱭᱟ᱾ ᱱᱚᱣᱟ ᱠᱚ ᱟᱵᱚ ᱴᱷᱮᱱ ᱱᱮᱦᱚᱨ᱾ ᱟᱨ ᱱᱚᱣᱟ ᱚᱞ ᱫᱚ ᱛᱤᱦᱤᱧ ᱟᱹᱰᱤ ᱢᱟᱨᱟᱝ ᱪᱟᱞᱟᱣ ᱠᱟᱱᱟ᱾ ᱱᱚᱣᱟ ᱚᱞ ᱛᱮ ᱡᱟᱦᱟᱸ ᱠᱚ ᱤᱭᱩᱴᱤᱭᱩᱵ ᱠᱚᱵᱚᱱ ᱧᱮᱞᱟ ᱡᱮ ᱛᱤᱦᱤᱧ ᱥᱯᱮᱱ ᱫᱤᱥᱚᱢ ᱨᱮᱱᱟᱜ ᱢᱤᱫᱴᱟᱝ ᱱᱟᱜᱟᱨ ᱨᱮ ᱡᱮ ᱟᱵᱚᱨᱮᱱ ᱜᱮ ᱢᱤᱫᱴᱟᱝ ᱯᱨᱚᱯᱷᱮᱥᱟᱨ ᱰᱚᱠᱴᱚᱨ ᱥᱨᱤᱯᱚᱛᱤ ᱴᱩᱰᱩ, ᱱᱩᱭ ᱚᱱᱟ ᱥᱯᱮᱱ ᱫᱤᱥᱚᱢ ᱨᱮ ᱪᱟᱞᱟᱣ ᱠᱟᱛᱮ ᱱᱚᱣᱟ ᱟᱵᱚᱣᱟᱜ ᱚᱞ ᱥᱮ ᱟᱵᱚᱣᱟᱜ ᱱᱚᱣᱟ ᱨᱚᱲ ᱮ ᱯᱟᱥᱱᱟᱣ ᱦᱚᱴᱚ ᱠᱟᱫᱟ᱾ ᱟᱨ ᱱᱚᱣᱟ ᱚᱞ ᱫᱚ, ᱱᱚᱣᱟ ᱚᱞ ᱛᱮ ᱛᱤᱦᱤᱧ ᱤᱛᱩᱱ ᱟᱥᱲᱟ ᱥᱮ ᱵᱤᱫᱽᱫᱟᱞᱚᱭ ᱠᱚᱨᱮ ᱯᱟᱲᱦᱟᱣ ᱪᱟᱹᱞᱩᱜ ᱠᱟᱱᱟ, ᱤᱭᱩᱱᱤᱵᱷᱟᱨᱥᱤᱴᱤ ᱠᱚᱨᱮ ᱯᱟᱲᱦᱟᱣ ᱪᱟᱹᱞᱩᱜ ᱠᱟᱱᱟ, ᱥᱠᱩᱞ ᱠᱚᱨᱮ ᱯᱟᱲᱦᱟᱣ ᱪᱟᱹᱞᱩᱜ ᱠᱟᱱᱟ᱾ ᱱᱚᱣᱟ ᱠᱚ ᱟᱢᱫᱟ ᱜᱚᱴᱟᱝ ᱥᱠᱩᱞ ᱠᱚᱨᱮ ᱯᱟᱲᱦᱟᱣ ᱪᱟᱹᱞᱩᱜ ᱠᱟᱱᱟ᱾ ᱱᱚᱣᱟ ᱠᱚ ᱨᱮᱱᱟᱜ ᱞᱤᱥᱴ ᱤᱧ ᱴᱷᱮᱱ ᱢᱮᱱᱟᱜᱼᱟ᱾ ᱱᱚᱣᱟ ᱠᱚ ᱱᱩᱠᱩ ᱵᱟᱹᱵᱩ ᱢᱟᱹᱭ ᱛᱟᱠᱚ ᱡᱟᱦᱟᱸᱭ ᱠᱚ, ᱱᱩᱠᱩ ᱠᱚ ᱱᱚᱣᱟ ᱠᱚ ᱵᱟᱨᱮᱧ ᱫᱚᱦᱚ ᱦᱚᱴᱚ ᱟᱠᱚᱣᱟ᱾ ᱟᱫᱚ ᱱᱚᱣᱟ ᱚᱞ ᱛᱮᱜᱮ ᱦᱟᱯᱮᱱ ᱟᱵᱚ ᱵᱚᱱ ᱚᱞᱚᱜ ᱯᱟᱲᱦᱟᱜᱼᱟ, ᱟᱨ ᱱᱚᱣᱟ ᱚᱞ ᱛᱮ ᱟᱵᱚ ᱵᱚᱱ ᱚᱞᱚᱜ ᱯᱟᱲᱦᱟᱣ ᱞᱮᱱᱠᱷᱟᱱ ᱟᱵᱚ ᱠᱚ ᱛᱟᱞᱟᱨᱮ ᱢᱤᱫᱴᱟᱝ ᱟᱹᱰᱤ ᱢᱟᱨᱟᱝ ᱡᱩᱢᱤᱫ ᱛᱮᱭᱟᱨᱚᱜᱼᱟ᱾ ᱱᱚᱜᱼᱚᱭ ᱡᱮ ᱱᱟᱹᱭ ᱦᱟᱱᱟ ᱥᱟ, ᱱᱟᱹᱭ ᱦᱟᱱᱟ ᱥᱟ, ᱱᱟᱹᱭ ᱦᱟᱱᱟ ᱥᱟ, ᱱᱟᱹᱭ ᱱᱚᱣᱟ ᱥᱟ, ᱟᱵᱚ ᱫᱚ ᱢᱤᱫ ᱚᱠᱛᱚ ᱵᱷᱟᱨᱚᱛ ᱫᱤᱥᱚᱢ ᱯᱷᱩᱨᱜᱟᱹᱞ ᱞᱟᱦᱟ ᱨᱮᱫᱚ ᱟᱵᱚ ᱫᱚ ᱢᱤᱫᱴᱟᱝ ᱜᱮᱵᱚᱱ ᱛᱟᱦᱮᱸ ᱠᱟᱱᱟ᱾ ᱢᱟᱱᱵᱷᱩᱢ ᱡᱟᱦᱟᱸ ᱡᱚᱠᱷᱚᱱ ᱡᱮᱞᱟ ᱛᱟᱦᱮᱸ ᱠᱟᱱᱟ, ᱢᱤᱫᱴᱟᱝ ᱜᱮᱵᱚᱱ ᱛᱟᱦᱮᱸ ᱠᱟᱱᱟ᱾ ᱢᱮᱱᱠᱷᱟᱱ ᱱᱚᱣᱟ ᱡᱚᱠᱷᱚᱱ ᱢᱟᱱᱵᱷᱩᱢ ᱡᱮᱞᱟ ᱠᱮᱪᱟᱜ ᱠᱟᱛᱮ ᱚᱱᱛᱮ ᱯᱩᱨᱩᱞᱤᱭᱟᱹ ᱦᱩᱭᱱᱟ, ᱛᱟᱦᱚᱞᱮ ᱠᱷᱟᱱ ᱟᱵᱚ ᱫᱚᱵᱚᱱ ᱦᱟᱱᱛᱮ ᱱᱟᱛᱮᱭᱮᱱᱟ᱾ ᱢᱮᱱᱠᱷᱟᱱ ᱟᱵᱚ ᱫᱚᱵᱚᱱ ᱢᱤᱫ ᱜᱮᱭᱟ᱾ ᱟᱵᱚᱨᱮᱱ ᱢᱤᱫ ᱵᱟᱨ ᱯᱮᱲᱟ ᱯᱟᱹᱨᱣᱟᱹ ᱦᱚᱸᱛᱚ ᱚᱱᱛᱮ ᱢᱮᱱᱟᱜ ᱠᱚᱜᱮᱭᱟ, ᱟᱞᱮ ᱥᱮᱫ ᱨᱮᱦᱚᱸ ᱱᱚᱛᱮ ᱢᱮᱱᱟᱜ ᱠᱚᱜᱮᱭᱟ᱾ ᱟᱨ ᱱᱚᱣᱟ ᱚᱞ ᱛᱟᱞᱟᱛᱮ, ᱯᱮᱲᱟ ᱯᱟᱹᱨᱣᱟᱹ ᱛᱟᱞᱟᱛᱮ ᱟᱵᱚ ᱵᱚᱱ ᱛᱚᱞ ᱢᱤᱫᱚᱜᱼᱟ᱾ ᱥᱩᱫᱷᱩ ᱱᱚᱣᱟ ᱢᱟᱱᱵᱷᱩᱢ ᱡᱮᱞᱟ ᱢᱚᱛᱚ ᱫᱚ ᱵᱟᱝ, ᱵᱤᱦᱟᱨ, ᱵᱮᱝᱜᱚᱞ, ᱩᱲᱤᱥᱥᱟ, ᱟᱥᱟᱢ, ᱥᱟᱱᱟᱢ ᱫᱤᱥᱚᱢ ᱨᱮᱱ, ᱵᱟᱝᱞᱟᱫᱮᱥ, ᱱᱮᱯᱟᱞ ᱨᱮᱱ ᱥᱟᱱᱟᱢ ᱥᱟᱱᱛᱟᱲ ᱵᱚᱭᱦᱟ ᱟᱵᱚ ᱵᱚᱱ ᱢᱤᱫᱚᱜ ᱟᱵᱚᱱ, ᱛᱚᱞᱚᱜ ᱟᱵᱚᱱ᱾ ᱱᱚᱣᱟ ᱜᱮ ᱜᱩᱨᱩ ᱜᱚᱢᱠᱮᱭᱟᱜ ᱟᱥᱟ ᱟᱨ ᱱᱚᱣᱟ ᱜᱮ ᱜᱩᱨᱩ ᱜᱚᱢᱠᱮᱭᱟᱜ ᱠᱩᱠᱢᱩ᱾ ᱱᱚᱣᱟ ᱠᱩᱠᱢᱩ ᱥᱟᱹᱨᱤ ᱦᱚᱪᱚᱭ ᱞᱟᱹᱜᱤᱫ ᱜᱮ ᱟᱞᱮ ᱠᱚᱫᱚ ᱱᱚᱝᱠᱟ ᱫᱤᱥᱚᱢ ᱫᱤᱥᱚᱢ ᱞᱮ ᱫᱟᱬᱟᱱ ᱠᱟᱱᱟ᱾ ᱱᱚᱣᱟ ᱵᱷᱟᱹᱨᱭᱟᱹ ᱫᱚ ᱟᱹᱰᱤ ᱦᱟᱢᱟᱞ ᱜᱮᱭᱟ ᱟᱨ ᱜᱚᱜ ᱞᱟᱜᱟᱜᱼᱟ, ᱢᱮᱱᱠᱷᱟᱱ ᱜᱚᱜ ᱞᱮᱠᱷᱟᱱ ᱫᱚ, ᱥᱟᱱᱟᱢ ᱠᱚᱛᱮ ᱵᱚᱱ ᱜᱚᱜ ᱞᱮᱠᱷᱟᱱ ᱫᱚ ᱟᱹᱰᱤ ᱨᱟᱣᱟᱞᱚᱜᱼᱟ᱾ ᱟᱨ ᱱᱚᱣᱟ ᱨᱮᱱᱟᱜ ᱚᱞ ᱛᱚᱞ ᱨᱮᱱᱟᱜ ᱯᱟᱥᱱᱟᱣ ᱟᱹᱰᱤ ᱞᱟᱯᱷᱟᱝ ᱥᱮᱱ ᱪᱟᱞᱟᱜᱼᱟ᱾ ᱟᱫᱚ ᱡᱟᱦᱟᱸᱭ ᱠᱚ ᱥᱤᱠᱠᱷᱤᱛᱚ ᱵᱟᱹᱵᱩ ᱢᱟᱹᱭ ᱛᱟᱠᱚ ᱢᱮᱱᱟᱜ ᱯᱮ ᱛᱟᱵᱚᱱᱟ, ᱟᱯᱮ ᱚᱱᱛᱮ ᱪᱟᱞᱟᱜ ᱛᱟᱵᱚᱱ ᱯᱮ᱾ ᱟᱞᱮ ᱥᱮᱱᱟᱜ ᱚᱞ ᱛᱮ ᱥᱮ ᱱᱚᱣᱟ ᱡᱟᱱᱟᱢ ᱨᱚᱲ ᱛᱮ ᱚᱠᱟ ᱞᱮᱠᱟ ᱚᱞᱚᱜ ᱯᱟᱲᱦᱟᱜ ᱪᱟᱞᱟᱜ ᱠᱟᱱᱟ, ᱚᱱᱟ ᱠᱟᱹᱴᱤᱡ ᱯᱮ ᱧᱮᱞ ᱟᱹᱜᱩᱭ ᱛᱟᱵᱚᱱᱟ᱾ ᱱᱚᱣᱟ ᱢᱤᱫᱴᱟᱝ ᱟᱹᱰᱤ ᱢᱟᱨᱟᱝ ᱱᱮᱦᱚᱨ ᱛᱟᱦᱮᱱ ᱠᱟᱱᱟ᱾ ᱟᱨ ᱦᱟᱯᱮᱱ ᱫᱤᱱ ᱱᱚᱣᱟ 10 ᱵᱚᱪᱷᱚᱨ ᱢᱩᱫᱽᱨᱮ ᱟᱵᱚᱣᱟᱜ ᱢᱤᱫᱴᱟᱝ ᱱᱚᱝᱠᱟ ᱠᱩᱠᱢᱩ ᱥᱟᱹᱨᱤ ᱦᱚᱪᱚᱭ ᱞᱟᱹᱜᱤᱫ ᱨᱤᱠᱤᱲ ᱞᱟᱜᱟᱣ ᱵᱚᱱᱟ ᱡᱮ ᱱᱚᱣᱟ ᱡᱷᱟᱲᱠᱷᱚᱸᱰ, ᱛᱟᱢᱟᱢ ᱡᱷᱟᱲᱠᱷᱚᱸᱰ ᱯᱚᱱᱚᱛ ᱨᱮ ᱟᱵᱚᱣᱟᱜ ᱱᱚᱣᱟ ᱚᱞ ᱛᱮ, ᱟᱵᱚᱣᱟᱜ ᱱᱚᱣᱟ ᱨᱚᱲ ᱛᱮ ᱵᱚᱱ ᱚᱞᱚᱜ ᱯᱟᱲᱦᱟᱜᱼᱟ᱾ ᱱᱚᱣᱟ ᱟᱸᱥ ᱟᱨ ᱠᱩᱠᱢᱩ ᱫᱚᱦᱚ ᱦᱚᱴᱚ ᱠᱟᱛᱮ ᱤᱧᱟᱹᱜ ᱠᱷᱟᱴᱚ ᱢᱟᱪᱷᱟ ᱜᱟᱞᱢᱟᱨᱟᱣ ᱫᱚᱧ ᱢᱩᱪᱟᱹᱫ ᱠᱮᱫ ᱛᱟᱵᱚᱱᱟ᱾ ᱢᱟ ᱮᱱᱠᱷᱟᱱ ᱡᱚᱦᱟᱨ᱾